ᱥᱚᱝᱠᱚᱨ ᱢᱩᱨᱢᱩ, ᱥᱮᱠᱥᱚᱱ ᱚᱯᱷᱤᱥᱟᱨ, ᱯᱚᱧᱪᱟᱭᱮᱛ ᱨᱟᱡᱽ ᱰᱤᱯᱟᱨᱴᱢᱮᱱᱴ᱾ ᱟᱹᱛᱩ ᱛᱟᱞᱮ ᱫᱚ ᱥᱩᱠᱪᱟᱹ, ᱵᱚᱲᱥᱟᱭ ᱵᱞᱚᱠ᱾ ᱟᱨ ᱱᱚᱰᱮ ᱫᱚᱞᱤᱧ ᱛᱟᱦᱮᱱ ᱠᱟᱱᱟ ᱱᱚᱣᱟ ᱯᱟᱨᱠ ᱯᱟᱨᱚᱢ ᱚᱱᱟ ᱡᱷᱟᱹᱱᱴᱤ ᱫᱷᱟᱨᱮ ᱥᱮᱱ ᱜᱮ᱾ ᱟᱨ ᱚᱱᱟᱛᱮ ᱱᱟᱦᱟᱜ ᱛᱟᱺᱜᱤ ᱛᱟᱺᱜᱤ ᱛᱮᱞᱤᱧ ᱠᱚᱭᱚᱜ ᱠᱚᱭᱚᱜ ᱠᱟᱛᱮ ᱞᱤᱧ ᱛᱷᱤᱨ ᱟᱠᱟᱱᱟ, ᱩᱠᱩᱨ ᱰᱟᱵᱟᱝ ᱰᱩᱵᱩᱝ ᱦᱚᱸ ᱵᱟᱠᱚ ᱥᱟᱰᱮ ᱦᱚᱪᱚᱭᱮᱫ ᱛᱟᱵᱚᱱ ᱫᱚ, ᱪᱮᱫ ᱞᱮᱠᱟ ᱵᱟᱲᱟ ᱠᱮᱜᱼᱟ ᱠᱚ᱾ ᱟᱨ ᱱᱩᱠᱤᱱ ᱛᱟᱹᱞᱤᱧ ᱫᱚ ᱟᱹᱞᱤᱧᱟᱜ ᱧᱩᱛᱩᱢ ᱫᱚ ᱥᱩᱢᱚᱛᱤ ᱵᱟᱲᱟ ᱦᱟᱸᱥᱫᱟ᱾ ᱟᱹᱞᱤᱧ ᱫᱚ ᱢᱤᱫ ᱦᱟᱣᱩᱥ ᱣᱟᱭᱤᱯ ᱠᱟᱱᱟ᱾ ᱟᱨ ᱱᱩᱠᱤᱱ ᱛᱟᱹᱞᱤᱧ ᱫᱚ ᱢᱟᱱᱮ ᱩᱨᱩ ᱛᱟᱹᱠᱤᱱ ᱵᱟᱱᱟᱨ, ᱵᱤᱴᱤ ᱢᱟᱨᱟᱝ ᱟᱨ ᱵᱮᱴᱟ ᱦᱩᱰᱤᱧ᱾ ᱟᱹᱞᱤᱧᱟᱜ ᱩᱯᱨᱩᱢ ᱫᱚ ᱪᱟᱵᱟᱭᱮᱱᱟ᱾ ᱢᱟ ᱛᱟᱵᱚ᱾ ᱢᱤᱫ ᱫᱷᱟᱣ ᱫᱚ ᱵᱟᱭ ᱦᱮᱡ ᱞᱮᱱᱟ, ᱵᱟᱹᱵᱤᱱ ᱟᱹᱜᱩ ᱛᱚᱨᱟ ᱞᱮᱫᱮᱭᱟ? ᱤᱭᱟᱹ, ᱨᱩᱣᱟᱹᱜ ᱠᱟᱱᱟ ᱠᱤᱱ ᱫᱟᱹᱭ ᱛᱟᱹᱠᱤᱱ᱾ ᱚ ᱦᱚᱸ, ᱟᱪᱪᱷᱟ, ᱟᱪᱪᱷᱟ᱾ ᱞᱟᱥᱟᱬᱦᱮᱫ ᱡᱚᱦᱟᱨ᱾ ᱟᱨ ᱟᱹᱞᱤᱧᱟᱜ ᱧᱩᱛᱩᱢ ᱫᱚ ᱢᱟᱝᱜᱟᱛ ᱯᱨᱚᱥᱟᱫᱽ ᱥᱚᱨᱮᱱ, ᱱᱤᱛᱚᱜ ᱮᱥᱤᱥᱴᱮᱱᱴ ᱥᱮᱠᱥᱚᱱ ᱚᱯᱷᱤᱥᱟᱨ ᱢᱮᱱᱟᱜ ᱞᱤᱧᱟ, JPJ department, ᱟᱨ ᱚᱱᱟ CFMS ᱥᱮᱞ ᱨᱮᱱᱟᱜ ᱱᱤᱛᱚᱜ ᱫᱟᱭᱤᱛᱛᱚ ᱨᱮ ᱢᱮᱱᱟᱜ ᱞᱤᱧᱟ ᱱᱟᱦᱟᱜ᱾ ᱟᱨ ᱟᱞᱮᱭᱟᱜ ᱟᱹᱛᱩ ᱫᱚ ᱱᱟᱦᱟᱜ ᱵᱟᱹᱞᱤᱭᱟᱹᱥᱟᱹᱭ, ᱛᱤᱨᱤᱝ ᱵᱞᱚᱠ, ᱢᱚᱭᱩᱨᱵᱷᱚᱸᱡᱽ ᱱᱟᱦᱟᱜ᱾ ᱟᱨ ᱱᱩᱠᱤᱱ ᱫᱚ ᱱᱟᱦᱟᱜ ᱟᱹᱞᱤᱧ ᱢᱤᱥᱮᱥ, ᱟᱹᱠᱤᱱᱟᱜ ᱯᱚᱨᱤᱪᱚᱭ ᱠᱤᱱ ᱞᱟᱹᱭᱟ ᱱᱟᱦᱟᱜ᱾ ᱥᱟᱱᱟᱢ ᱠᱚ ᱡᱚᱦᱟᱨ ᱜᱮ᱾ ᱟᱹᱞᱤᱧ ᱫᱚ ᱠᱨᱤᱛᱤ ᱦᱟᱸᱥᱫᱟ, ᱟᱨ ᱱᱚᱰᱮ ᱫᱚ ᱠᱣᱟᱴᱟᱨ ᱧᱟᱢ ᱟᱠᱟᱫ ᱞᱮ ᱱᱤᱭᱩ ᱜᱚᱵᱷᱢᱮᱱᱴ ᱠᱚᱞᱳᱱᱤ ᱨᱮ᱾ ᱚᱸᱰᱮ ᱜᱮ ᱧᱟᱯᱟᱢ ᱵᱟᱲᱟ ᱠᱚ, ᱜᱟᱯᱟᱞ ᱢᱟᱨᱟᱣ ᱠᱚ᱾ ᱟᱫᱚ ᱟᱹᱰᱤ ᱡᱳᱨ ᱥᱤᱛᱩᱝ ᱨᱮᱯᱮ ᱯᱨᱳᱜᱨᱟᱢ ᱯᱮ ᱫᱚᱦᱚ ᱠᱮᱫ ᱫᱚ, ᱚᱱᱟᱜᱮ ᱱᱟ, ᱢᱟᱱᱮ ᱱᱮᱥ ᱥᱮᱨᱢᱟ ᱫᱚ ᱠᱟᱹᱡ ᱟᱬᱜᱟᱛ ᱫᱷᱟᱨᱟ ᱨᱮᱵᱚ ᱫᱚᱦᱚᱭᱟ, ᱮᱱᱠᱷᱟᱱ ᱵᱮᱥ᱾ ᱟᱨ ᱪᱮᱫ ᱠᱚ? ᱟᱨ ᱱᱟᱴᱟᱠ ᱦᱩᱭ ᱠᱟᱱᱟ? ᱴᱩᱭᱤᱝᱠᱤᱞ ᱠᱚ ᱜᱟᱭ ᱵᱮᱜᱚᱞᱟ᱾ ᱡᱟᱣ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱪᱷᱚᱴᱨᱟᱭ ᱢᱩᱨᱢᱩ᱾ ᱱᱤᱛᱚᱜ ᱫᱚ ᱥᱮᱠᱥᱚᱱ ᱚᱯᱷᱤᱥᱟᱨ ᱢᱮᱱᱟᱜ ᱞᱤᱧᱟ ᱦᱟᱭᱟᱨ ᱮᱡᱩᱠᱮᱥᱚᱱ ᱰᱤᱯᱟᱨᱴᱢᱮᱱᱴ ᱨᱮ᱾ ᱟᱨ ᱟᱹᱛᱩ ᱫᱚ ᱵᱚᱲᱥᱮᱭᱟ, ᱡᱟᱢᱫᱟ ᱵᱞᱚᱠ, ᱢᱚᱞ ᱫᱤᱥᱚᱢ ᱜᱮ᱾ ᱟᱨ ᱱᱩᱠᱤᱱ ᱫᱚ ᱟᱹᱞᱤᱧ ᱢᱤᱥᱚᱱ ᱛᱟᱹᱠᱤᱱ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱷᱟᱱᱤᱢᱚᱬᱤ ᱢᱩᱨᱢᱩ᱾ ᱟᱨ ᱟᱞᱮᱭᱟᱜ ᱵᱞᱚᱠ ᱫᱚ ᱦᱩᱭᱩᱜ ᱠᱟᱱᱟ ᱡᱟᱢᱫᱟ ᱵᱞᱚᱠ ᱱᱟᱦᱟᱜ᱾ ᱟᱨ ᱟᱹᱞᱤᱧᱟᱜ ᱡᱟᱱᱟᱢ ᱟᱹᱛᱩ ᱫᱚ ᱦᱩᱭᱩᱜ ᱠᱟᱱᱟ ᱯᱩᱠᱷᱩᱨᱤᱭᱟᱹ ᱱᱟᱦᱟᱜ, ᱰᱟᱸᱰᱵᱳᱥ ᱥᱩᱨ᱾ ᱟᱨ ᱪᱮᱫ ᱤᱧ ᱢᱮᱱᱟ, ᱟᱨ ᱱᱩᱠᱤᱱ ᱫᱚ ᱵᱟᱨᱭᱟ ᱜᱤᱫᱽᱨᱟᱹ ᱛᱟᱹᱞᱤᱧ᱾ ᱟᱨ ᱟᱢᱟᱜ ᱧᱩᱛᱩᱢ ᱞᱟᱹᱭ ᱧᱚᱜ ᱢᱮ ᱢᱟ᱾ ᱥᱤᱛᱟᱞ ᱢᱩᱨᱢᱩ᱾ ᱦᱩᱰᱤᱧ ᱵᱤᱴᱤ ᱫᱚ ᱩᱱᱟᱹᱜ ᱨᱚᱲ ᱵᱟᱭ ᱵᱟᱲᱟᱭᱟ, ᱛᱚ ᱩᱱᱤ ᱫᱚ ᱥᱮᱡᱚᱞ ᱛᱟᱭ ᱧᱩᱛᱩᱢ, ᱥᱮᱡᱚᱞ ᱢᱩᱨᱢᱩ᱾ ᱛᱚ ᱢᱟ ᱛᱚᱵᱮ ᱟᱨ ᱦᱤᱡᱩᱜ ᱯᱮ ᱟᱨᱦᱚᱸ ᱚᱠᱚᱭ ᱱᱮᱠᱥᱴ᱾ ᱥᱚᱨᱮᱱ ᱵᱟᱹᱵᱩ, ᱫᱤᱞᱵᱟᱜᱽ᱾ और दौड़ो। ᱫᱟᱹᱲ ᱵᱟᱲᱟᱭ ᱠᱟᱱ ᱫᱚᱠᱤᱱ᱾ ᱟᱹᱛᱩ ᱫᱚ ᱛᱟᱹᱞᱤᱧ ᱡᱟᱢᱫᱟ ᱵᱞᱚᱠ, ᱨᱟᱸᱜᱟᱢᱟᱹᱴᱤᱭᱟᱹ, ᱯᱟᱠᱲᱟ ᱵᱩᱨᱩ ᱥᱩᱨ, ᱵᱟᱰᱟᱭ ᱜᱮᱭᱟ ᱯᱟᱞᱮ ᱛᱚ᱾ ᱟᱨ ᱱᱚᱰᱮ ᱫᱚ ᱱᱟᱦᱟᱜ ᱤᱭᱩᱱᱤᱴ 8 ᱨᱮᱞᱤᱧ ᱛᱟᱦᱮᱱ᱾ ᱟᱨ ᱰᱤᱯᱟᱨᱴᱢᱮᱱᱴ ᱫᱚ ᱦᱟᱭᱟᱨ ᱮᱡᱩᱠᱮᱥᱚᱱ ᱰᱤᱯᱟᱨᱴᱢᱮᱱᱴ, ᱟᱹᱞᱤᱧ ᱫᱚ ᱱᱟᱦᱟᱜ ᱟᱥᱤᱥᱴᱮᱱᱴ ᱥᱮᱠᱥᱚᱱ ᱚᱯᱷᱤᱥᱟᱨ ᱢᱮᱱᱟᱜ ᱞᱤᱧᱟ᱾ ᱟᱨ ᱱᱩᱠᱤᱱ ᱫᱚ ᱛᱟᱹᱞᱤᱧ ᱟᱹᱞᱤᱧ ᱣᱟᱭᱤᱯᱷ ᱱᱟᱦᱟᱜ᱾ ᱟᱨ ᱱᱚᱰᱮ ᱦᱮᱡ ᱥᱮᱴᱮᱨ ᱟᱠᱟᱱ ᱡᱚᱛᱚ ᱠᱚᱜᱮ ᱤᱧᱟᱹᱜ ᱡᱚᱦᱟᱨ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱤᱛᱟ ᱥᱚᱨᱮᱱ᱾ ᱟᱹᱞᱤᱧ ᱢᱮᱱᱟᱜ ᱞᱤᱧᱟ ᱱᱚᱰᱮ State Bank of India VIP Colony branch ᱨᱮ, ᱱᱚᱭᱟᱯᱟᱞᱞᱤ ᱨᱮ᱾ ᱟᱨ ᱱᱩᱠᱤᱱ ᱫᱚᱠᱤᱱ ᱦᱩᱭᱩᱜ ᱠᱟᱱᱟ ᱜᱤᱫᱽᱨᱟᱹ ᱛᱟᱹᱞᱤᱧ᱾ ᱟᱨ ᱧᱩᱛᱩᱢ ᱦᱩᱭᱩᱜ ᱠᱟᱱᱟ ᱠᱨᱤᱥᱚᱵ ᱫᱷᱟᱱᱤ ᱥᱚᱨᱮᱱ᱾ ᱡᱟᱦᱳ, ᱱᱤᱭᱟᱹ ᱫᱷᱟᱣ ᱡᱟᱦᱟᱸ ᱞᱮᱠᱟᱛᱮ ᱨᱮᱦᱚᱸ ᱟᱨᱮᱧᱡᱽ ᱠᱟᱛᱮ ᱟᱹᱰᱤ ᱠᱚᱢ ᱫᱤᱱ ᱵᱷᱤᱛᱨᱤ ᱨᱮ ᱱᱚᱣᱟ ᱟᱨᱮᱧᱡᱽ ᱦᱩᱭᱮᱱᱟ, ᱟᱹᱰᱤ ᱵᱮᱥ ᱵᱩᱡᱷᱟᱹᱜ ᱠᱟᱱᱟ᱾ ᱟᱨ ᱱᱩᱠᱤᱱ ᱫᱚᱠᱤᱱ ᱦᱩᱭᱩᱜ ᱠᱟᱱᱟ ᱠᱟᱹᱠᱤ ᱛᱟᱹᱠᱤᱱ, ᱟᱨ ᱧᱩᱛᱩᱢ ᱦᱩᱭᱩᱜ ᱠᱟᱱᱟ ᱯᱟᱨᱵᱚᱛᱤ ᱢᱟᱨᱰᱤ᱾ ᱟᱨ ᱠᱟᱹᱠᱤ ᱜᱮ ᱠᱤᱱ ᱛᱟᱦᱮᱱ ᱠᱟᱱᱟ ᱚᱲᱟᱜ ᱨᱮ ᱵᱮᱴᱟ ᱥᱟᱞᱟᱜ᱾ ᱠᱮᱱᱫᱨᱟᱯᱟᱲᱟ ᱥᱮᱱ ᱦᱩᱯᱤ ᱴᱚᱞᱟ, ᱟᱠᱚ ᱚᱯᱷᱤᱥ ᱠᱷᱚᱱ ᱠᱚ ᱥᱮᱱ ᱟᱠᱟᱱᱟ ᱟᱨ ᱤᱧ ᱫᱚ ᱱᱚᱛᱮᱧ ᱦᱮᱡ ᱟᱠᱟᱱᱟ ᱦᱚᱯᱚᱱ ᱠᱤᱢᱤᱱ ᱥᱟᱞᱟᱜ᱾ ᱟᱹᱞᱤᱧ ᱫᱚ ᱦᱩᱭᱩᱜ ᱠᱟᱱᱟᱞᱤᱧ ᱵᱟᱥᱩᱫᱮᱵ ᱢᱩᱨᱢᱩ, ᱫᱤᱥᱚᱢ ᱛᱟᱹᱞᱤᱧ ᱫᱚ ᱜᱩᱫᱷᱤᱱᱟᱲᱤ, ᱥᱟᱦᱟᱨᱯᱟᱲᱟ ᱵᱞᱚᱠ, ᱠᱮᱣᱚᱱᱡᱷᱚᱨ ᱰᱤᱥᱴᱨᱤᱠᱴ᱾ ᱟᱨ ᱱᱚᱰᱮ ᱫᱚ ᱤᱭᱩᱱᱤᱴ 9 ᱞᱮ ᱛᱟᱦᱮᱱ ᱠᱟᱱᱟ᱾ ᱟᱨ ᱱᱤᱛᱚᱝ ᱠᱟᱹᱢᱤ ᱠᱟᱱᱟᱞᱤᱧ ᱟᱥᱤᱥᱴᱮᱱᱴ ᱥᱮᱠᱥᱚᱱ ᱚᱯᱷᱤᱥᱟᱨ ᱵᱷᱟᱵᱽᱨᱮ ᱴᱩᱨᱤᱡᱚᱢ ᱰᱤᱯᱟᱨᱴᱢᱮᱱᱴ ᱨᱮ᱾ ᱟᱨ ᱱᱩᱭ ᱟᱹᱞᱤᱧ ᱢᱤᱥᱮᱥ, ᱟᱹᱠᱤᱱᱟᱜ ᱩᱯᱨᱩᱢ ᱟᱹᱠᱤᱱ ᱠᱤᱱ ᱮᱢᱟ ᱱᱟᱦᱟᱜ᱾ ᱟᱨ ᱟᱹᱞᱤᱧ ᱨᱮᱱ ᱯᱮᱭᱟ ᱜᱤᱫᱽᱨᱟᱹ, ᱯᱮᱭᱟ ᱜᱤᱫᱽᱨᱟᱹ ᱠᱷᱚᱱ ᱢᱟᱨᱟᱝ ᱛᱟᱞᱮ ᱫᱚ ᱯᱤᱡᱤ ᱪᱟᱵᱟ ᱠᱟᱛᱮ ᱱᱮᱴ ᱠᱳᱣᱟᱞᱤᱯᱷᱟᱭ ᱟᱠᱟᱫᱼᱟ᱾ ᱦᱳᱭ, ᱚᱲᱟᱜ᱾ ᱟᱹᱰᱤ ᱟᱹᱰᱤ ᱜᱚᱰ ᱡᱚᱦᱟᱨ᱾ ᱡᱚᱦᱟᱨ ᱜᱮ᱾ ᱤᱧ ᱫᱚ ᱦᱩᱭ ᱠᱟᱹᱱᱟᱹᱧ ᱠᱤᱨᱚᱱ ᱢᱩᱱᱤ ᱦᱮᱢᱵᱨᱚᱢ, ᱮᱮᱥᱳ᱾ ᱢᱮᱱᱟᱜ ᱜᱮᱭᱟᱹᱧ ᱞᱳᱠᱟᱭᱩᱠᱛᱚ ᱳᱰᱤᱥᱟ ᱨᱮ᱾ ᱟᱨ ᱱᱩᱭ ᱫᱚ ᱤᱧᱟᱹᱜ ᱥᱛᱨᱤ᱾ ᱛᱚ, ᱤᱧᱟᱹᱜ ᱧᱩᱛᱩᱢ ᱫᱚ ᱞᱤᱢᱟ ᱢᱟᱨᱟᱱᱰᱤ ᱟᱨ ᱤᱧ ᱫᱚ ᱦᱟᱣᱩᱥ ᱣᱟᱭᱤᱯᱷ᱾ ᱟᱨ ᱱᱩᱭ ᱟᱹᱞᱤᱧᱤᱡ ᱵᱟᱹᱵᱩ, ᱨᱚᱲ ᱵᱟᱭ ᱵᱟᱲᱟᱭᱟ, ᱛᱚ ᱱᱤᱠᱥᱤᱛ ᱦᱮᱢᱵᱨᱚᱢ ᱟᱭᱟᱜ ᱧᱩᱛᱩᱢ᱾ ᱟᱭᱳ ᱵᱟᱵᱟ ᱚᱲᱟᱜ ᱫᱚ ᱠᱮᱣᱚᱱᱡᱷᱚᱨ, ᱥᱤᱨᱤᱯᱩᱨ, ᱟᱨ ᱱᱩᱠᱤᱱᱟᱜ ᱫᱚ, ᱢᱟᱱᱮ, ᱦᱳᱭ, ᱵᱤᱥᱚᱭ, ᱢᱚᱭᱩᱨᱵᱷᱚᱸᱡᱽ᱾ ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱧᱩᱛᱩᱢ ᱫᱚ ᱛᱟᱹᱞᱤᱧ ᱨᱟᱢᱪᱚᱸᱫᱽᱨᱚ ᱢᱩᱨᱢᱩ᱾ ᱱᱚᱰᱮ ᱱᱟᱦᱟᱜ ᱞᱳᱠᱟᱭᱩᱠᱛᱚ ᱚᱯᱷᱤᱥ ᱨᱮ ᱥᱮᱠᱥᱚᱱ ᱚᱯᱷᱤᱥᱟᱨ ᱞᱮᱠᱟᱛᱮ ᱦᱮᱱᱟᱜ ᱞᱤᱧᱟ ᱱᱟᱦᱟᱜ, ᱡᱟᱦᱟᱸ ᱠᱤ ᱡᱤᱮᱱᱯᱤᱡᱤ ᱰᱤᱯᱟᱨᱴᱢᱮᱱᱴ ᱚᱸᱰᱮ ᱦᱮᱱᱟᱜᱼᱟ᱾ ᱟᱹᱛᱩ ᱫᱚ ᱛᱟᱹᱞᱤᱧ ᱱᱤᱥᱤᱱᱯᱩᱨ ᱱᱟᱦᱟᱜ, ᱛᱤᱨᱤᱝ ᱵᱞᱚᱠ᱾ ᱡᱚᱛᱚ ᱠᱚᱜᱮ ᱥᱟᱱᱟᱢ ᱦᱚᱸ ᱡᱚᱦᱟᱨ᱾ ᱟᱹᱞᱤᱧᱟᱜ ᱧᱩᱛᱩᱢ ᱫᱚ ᱥᱤᱵᱚ ᱯᱨᱚᱥᱟᱫᱽ ᱦᱟᱸᱥᱫᱟ, ᱥᱮᱠᱥᱚᱱ ᱚᱯᱷᱤᱥᱟᱨ ᱦᱮᱱᱟᱜ ᱞᱤᱧᱟ ᱮᱥᱴᱤ ᱮᱥᱥᱤ ᱰᱮᱵᱷᱞᱚᱯᱢᱮᱱᱴ ᱰᱤᱯᱟᱨᱴᱢᱮᱱᱴ ᱨᱮ᱾ ᱟᱹᱛᱩ ᱫᱚ ᱞᱟᱹᱣᱯᱟᱫᱟ, ᱥᱩᱲᱤᱭᱟᱯᱟᱫᱟ ᱵᱞᱚᱠ, ᱵᱟᱹᱨᱯᱟᱫᱟ ᱥᱚᱵ ᱰᱤᱵᱷᱤᱡᱚᱱ᱾ ᱟᱨ ᱱᱩᱠᱤᱱ ᱦᱟᱸᱜ ᱵᱟᱹᱦᱩ ᱛᱟᱹᱞᱤᱧ ᱫᱚ᱾ ᱟᱹᱞᱤᱧᱟᱜ ᱧᱩᱛᱩᱢ ᱫᱚ ᱥᱩᱠᱷᱚᱥᱤᱱᱤ ᱦᱮᱢᱵᱨᱚᱢ᱾ ᱟᱹᱞᱤᱧᱟᱜ ᱟᱹᱛᱩ ᱫᱚ ᱟᱥᱟᱱᱵᱚᱱᱤ, ᱵᱟᱹᱨᱯᱟᱫᱟ᱾ 8 years old. My name is Saurabh Prakash Hansda. Me 4 years old. ଆମେ ମୋ ଜୁନିୟର କେଜି ପଢ଼େ। ᱤᱧᱟᱹᱜ ᱧᱩᱛᱩᱢ ᱫᱚ ᱫᱷᱤᱨᱮᱱ ᱠᱩᱢᱟᱨ ᱢᱩᱨᱢᱩ᱾ ᱟᱹᱛᱩ ᱫᱚ ᱛᱟᱹᱞᱤᱧ ᱢᱟᱨᱟᱝ ᱜᱩᱲᱛᱟᱹ, ᱡᱟᱢᱫᱟ ᱵᱞᱚᱠ, ᱢᱚᱭᱩᱨᱵᱷᱚᱸᱡᱽ ᱰᱤᱥᱴᱨᱤᱠᱴ᱾ ᱟᱨ ᱱᱤᱛᱚᱜ ᱫᱚ ᱟᱥᱤᱥᱴᱮᱱᱴ ᱥᱮᱠᱥᱚᱱ ᱚᱯᱷᱤᱥᱟᱨ, ᱞᱳᱠᱟᱭᱩᱠᱛᱚ ᱳᱰᱤᱥᱟ ᱚᱯᱷᱤᱥ ᱨᱮ ᱢᱮᱱᱟᱜ ᱞᱤᱧᱟ᱾ ᱟᱨ ᱱᱩᱭ ᱫᱚ ᱛᱟᱹᱞᱤᱧ ᱵᱟᱹᱦᱩ ᱠᱟᱱᱟᱭ᱾ ᱡᱚᱛᱚ ᱦᱚᱲ ᱥᱟᱱᱟᱢ ᱠᱚ ᱡᱚᱦᱟᱨ ᱜᱮ᱾ ᱟᱹᱞᱤᱧᱟᱜ ᱧᱩᱛᱩᱢ ᱫᱚ ᱟᱨᱥᱤᱢᱚᱱᱤ ᱢᱟᱨᱟᱱᱰᱤ᱾ ᱟᱹᱞᱤᱧ ᱫᱚ ᱱᱚᱰᱮ OGB, Odisha ᱜᱨᱟᱢᱤᱱ ᱵᱮᱝᱠ ᱨᱮ ᱦᱮᱱᱟᱜ ᱞᱤᱧᱟ, ᱵᱚᱱᱰᱟᱢᱩᱸᱰᱟ ᱵᱨᱟᱧᱪ ᱨᱮ᱾ ᱟᱨ ᱟᱹᱛᱩ ᱫᱚ ᱱᱟᱦᱟᱜ, ᱡᱟᱱᱟᱢ ᱟᱹᱛᱩ ᱫᱚ ᱱᱟᱦᱟᱜ ᱡᱚᱲᱟᱯᱩᱠᱷᱨᱤ᱾ ᱟᱨ ᱟᱹᱰᱤ ᱨᱟᱹᱥᱠᱟᱹ ᱜᱮᱞᱤᱧ ᱵᱩᱡᱷᱟᱹᱣᱮᱫᱼᱟ ᱟᱹᱞᱤᱧ ᱦᱚᱸ᱾ ᱟᱨ ᱟᱹᱞᱤᱧ ᱫᱚ ᱟᱹᱛᱩ ᱫᱚ ᱦᱩᱭᱩᱜ ᱠᱟᱱᱟ ᱡᱟᱢᱫᱟ ᱵᱞᱚᱠ, ᱫᱩᱢᱦᱟᱹ ᱟᱹᱛᱩ᱾ ᱦᱤᱡᱩᱜ ᱵᱮᱱ ᱱᱚᱛᱮ᱾ ᱟᱹᱞᱤᱧᱟᱜ ᱧᱩᱛᱩᱢ ᱫᱚ ᱢᱩᱪᱤᱨᱟᱢ ᱴᱩᱰᱩ, ᱦᱟᱭᱟᱨ ᱮᱡᱩᱠᱮᱥᱚᱱ ᱰᱤᱯᱟᱨᱴᱢᱮᱱᱴ ᱨᱮ ᱟᱥᱤᱥᱴᱮᱱᱴ ᱥᱮᱠᱥᱚᱱ ᱚᱯᱷᱤᱥᱟᱨ ᱦᱤᱥᱟᱹᱵ ᱞᱤᱧ ᱠᱟᱹᱢᱤ ᱠᱟᱱᱟ᱾ ᱟᱨ ᱫᱤᱥᱚᱢ ᱫᱚ ᱛᱟᱹᱞᱤᱧ ᱠᱟᱱᱠᱷᱟ, ᱡᱟᱢᱫᱟ ᱵᱞᱚᱠ᱾ ᱟᱨ ᱱᱩᱠᱤᱱ ᱫᱚ ᱟᱹᱞᱤᱧ ᱨᱮᱱ ᱵᱟᱹᱦᱩ ᱠᱟᱱᱟ ᱠᱤᱱ᱾ ᱟᱹᱠᱤᱱᱟᱜ ᱩᱯᱨᱩᱢ ᱟᱹᱠᱤᱱ ᱱᱟᱦᱟᱜ ᱠᱤᱱ ᱮᱢᱟ᱾ ᱡᱚᱛᱚ ᱦᱚᱲ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱛᱩᱲᱥᱤ ᱢᱩᱨᱢᱩ ᱟᱨ ᱫᱤᱥᱚᱢ ᱫᱚ ᱯᱟᱹᱰᱩᱯᱟᱹᱱᱤ ᱱᱟᱜ᱾ ᱧᱩᱛᱩᱢ ᱦᱩᱭᱩᱜ ᱠᱟᱱᱟ ᱚᱥᱳᱠ ᱠᱩᱢᱟᱨ ᱢᱟᱹᱡᱷᱤ᱾ ᱟᱹᱞᱤᱧ ᱫᱚ ᱟᱥᱤᱥᱴᱮᱱᱴ ᱥᱮᱠᱥᱚᱱ ᱚᱯᱷᱤᱥᱟᱨ ᱦᱮᱱᱟᱜ ᱞᱤᱧᱟ SRC department ᱨᱮ᱾ ᱟᱨ ᱟᱹᱛᱩ ᱛᱤᱧ ᱫᱚ ᱡᱩᱨᱫᱟᱹ, ᱵᱟᱫᱟᱢᱯᱟᱦᱟᱲ ᱵᱞᱚᱠ᱾ ᱡᱚᱦᱟᱨ᱾ ᱟᱹᱞᱤᱧᱟᱜ ᱧᱩᱛᱩᱢ ᱫᱚ ᱟᱥᱤᱥ ᱦᱮᱢᱵᱨᱚᱢ, ᱱᱤᱛᱚᱜ ᱯᱷᱟᱭᱱᱟᱱᱥ ᱰᱤᱯᱟᱨᱴᱢᱮᱱᱴ ᱥᱮᱠᱥᱚᱱ ᱚᱯᱷᱤᱥᱟᱨ ᱢᱮᱱᱟᱜ᱾ ᱟᱹᱛᱩ ᱫᱚ ᱵᱟᱜᱤᱭᱟ ᱰᱚᱸᱜᱚᱨ, ᱵᱤᱡᱟᱛᱟᱲᱟ ᱵᱞᱚᱠ᱾ ᱟᱹᱞᱤᱧ ᱫᱚ ᱦᱮᱱᱟᱜ ᱩᱱᱠᱩ ᱜᱮ ᱡᱚᱦᱟᱨ᱾ ᱟᱹᱞᱤᱧ ᱫᱚ ᱥᱚᱵᱤᱛᱟ ᱦᱟᱸᱥᱫᱟ, ᱯᱷᱟᱨᱢᱟᱥᱤᱥᱴ ᱞᱤᱧ ᱯᱟᱲᱦᱟᱜ ᱠᱟᱱᱟ ᱛᱟᱦᱮᱸᱫ, ᱱᱤᱛᱚᱜ ᱫᱚ ᱦᱟᱣᱩᱥ ᱣᱟᱭᱤᱯᱷ ᱢᱮᱱᱟᱜ ᱞᱤᱧᱟ᱾ ᱟᱨ ᱡᱟᱱᱟᱢ ᱟᱹᱛᱩ ᱫᱚ ᱦᱩᱭᱩᱜ ᱠᱟᱱᱟ ᱢᱚᱱᱳᱦᱚᱨᱯᱩᱨ᱾ ᱡᱚᱦᱟᱨ᱾ ᱟᱹᱞᱤᱧ ᱫᱚ ᱡᱟᱠᱛᱟ ᱢᱩᱨᱢᱩ ᱱᱟᱦᱟᱜ᱾ ᱥᱮᱠᱥᱚᱱ ᱚᱯᱷᱤᱥᱟᱨ ᱢᱮᱱᱟᱜ ᱞᱤᱧᱟ ᱥᱠᱤᱞ ᱮᱱᱰ ᱦᱮᱞᱳ, ᱦᱮᱞᱳ᱾ ᱥᱮᱠᱥᱚᱱ ᱚᱯᱷᱤᱥᱟᱨ ᱢᱮᱱᱟᱜ ᱞᱤᱧᱟ ᱥᱠᱤᱞ ᱮᱱᱰ ᱢᱟᱭᱤᱱ ᱰᱤᱯᱟᱨᱴᱢᱮᱱᱴ ᱨᱮ᱾ ᱟᱹᱞᱤᱧ ᱞᱤᱯᱤ ᱜᱷᱩᱴᱩ, ᱢᱟᱨᱟᱝ ᱠᱩᱞᱦᱤ ᱨᱮ ᱡᱟᱦᱟᱸ ᱠᱚ ᱢᱮᱛᱟᱜ ᱠᱟᱱᱟ, ᱚᱱᱟ ᱨᱮ ᱞᱤᱯᱤ ᱜᱷᱩᱴᱩ᱾ ᱡᱟᱢᱫᱟ ᱵᱞᱚᱠ ᱨᱮ᱾ ᱟᱨ ᱱᱩᱠᱤᱱ ᱫᱚ ᱱᱟᱦᱟᱜ ᱟᱹᱞᱤᱧ ᱣᱟᱭᱤᱯᱷ ᱛᱟᱹᱞᱤᱧ, ᱟᱹᱠᱤᱱᱟᱜ ᱧᱩᱛᱩᱢ ᱵᱤᱱ ᱞᱟᱹᱭ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱥᱚᱥᱢᱤᱛᱟ ᱦᱮᱢᱵᱨᱚᱢ, ᱟᱹᱛᱩ ᱛᱟᱞᱮ ᱫᱚ ᱢᱩᱥᱟᱢᱟᱨᱤ ᱨᱟᱥᱜᱳᱵᱤᱱᱫᱯᱩᱨ᱾ ᱟᱨ ᱱᱤᱛᱚᱜ ᱫᱚ ᱦᱟᱣᱩᱥ ᱣᱟᱭᱤᱯ ᱞᱮᱠᱟ ᱦᱮᱱᱟᱜ᱾ Thank you. ᱟᱨ ᱟᱹᱞᱤᱧᱟᱜ ᱧᱩᱛᱩᱢ ᱫᱚ ᱚᱨᱡᱩᱱ ᱢᱩᱨᱢᱩ᱾ ᱟᱨ ᱟᱥᱤᱥᱴᱮᱱᱴ ᱦᱤᱥᱟᱹᱵ ᱨᱮᱱᱟᱜ Skill Development and Technical Education Department ᱨᱮ ᱢᱮᱱᱟᱜ ᱞᱤᱧᱟ᱾ ᱫᱤᱥᱚᱢ ᱫᱚ ᱦᱩᱭᱩᱜ ᱠᱟᱱᱟ ᱯᱚᱲᱟᱜᱚᱲ, ᱡᱳᱫᱷᱯᱩᱨ ᱨᱮᱱᱟᱜ᱾ ᱤᱧ ᱢᱤᱥᱮᱥ ᱛᱤᱧ ᱟᱹᱠᱤᱱ᱾ ᱡᱚᱦᱟᱨ᱾ ᱧᱩᱛᱩᱢ ᱛᱟᱹᱞᱤᱧ ᱫᱚ ᱚᱱᱤᱛᱟ ᱦᱮᱢᱵᱨᱚᱢ, ᱢᱩᱥᱟᱢᱟᱨᱤ᱾ ᱟᱨ ᱡᱟᱶᱟᱭ ᱚᱲᱟᱜ ᱫᱚ ᱯᱚᱲᱟᱜᱚᱲ, ᱡᱟᱹᱥᱤᱯᱩᱨ᱾ ᱟᱹᱞᱤᱧ ᱫᱚ ᱠᱟᱢ ᱯᱨᱚᱥᱟᱫᱽ ᱴᱩᱰᱩ, ᱟᱨ ᱫᱤᱥᱚᱢ ᱫᱚ ᱵᱚᱦᱚᱲᱫᱟ, ᱥᱚᱞᱮᱜᱚᱲᱟ᱾ ᱟᱨ ᱱᱚᱰᱮ ᱫᱚ ST SC development ᱨᱮ ᱥᱮᱠᱥᱚᱱ ᱚᱯᱷᱤᱥᱟᱨ ᱢᱮᱱᱟᱜ ᱞᱤᱧᱟ᱾ ᱟᱨ ᱱᱚᱰᱮ ᱫᱚ ᱟᱹᱞᱤᱧ ᱮᱨᱟ ᱠᱟᱱᱟ, ᱟᱵᱚ ᱫᱚ ᱮᱨᱟ ᱠᱚ ᱠᱟᱱᱟ᱾ ᱩᱱᱤ ᱫᱚ ᱟᱡ ᱛᱮᱜᱮ ᱤᱱᱴᱟᱨᱵᱷᱤᱭᱩ ᱮᱢ ᱧᱚᱜᱟᱭ, ᱮᱱᱠᱷᱟᱱ ᱩᱱᱤ ᱫᱚ ᱵᱩᱨᱩ ᱫᱤᱥᱚᱢ ᱟᱹᱰᱤ ᱡᱳᱨ ᱡᱤᱞ ᱠᱚ ᱨᱚᱲᱟ᱾ ᱥᱟᱱᱟᱢ ᱠᱚᱜᱮ ᱡᱚᱦᱟᱨ᱾ ᱟᱹᱞᱤᱧᱟᱜ ᱧᱩᱛᱩᱢ ᱫᱚ ᱢᱟᱞᱚᱛᱤ ᱢᱩᱨᱢᱩ ᱟᱨ ᱟᱹᱛᱩ ᱫᱚ ᱠᱚᱞᱟᱭᱛᱩᱢᱩ, ᱡᱟᱹᱥᱯᱩᱨ ᱵᱞᱚᱠ᱾ ᱨᱚᱵ ᱵᱤᱱ ᱞᱟᱹᱭ ᱠᱮᱜᱼᱟ ᱥᱮ? ᱟᱹᱰᱤ ᱥᱚᱸᱜᱮ ᱪᱟᱵᱟᱭᱮᱱ ᱫᱚ᱾ ମୋ ନାଁ ଦେବାଶିଷ ମାଝୀ। ଆମ ଘର ହେଲା ଉଦଳା, ମୟୂରଭଞ୍ଜରେ। ମୁଁ ଏବେ ଓଡ଼ିଶା ମାଇନିଂ କର୍ପୋରେସନରେ ଅଛି, ଏଜ୍ ଏ ସିନିୟର ଏକ୍ଜିକ୍ୟୁଟିଭ୍ ଆସିଷ୍ଟାଣ୍ଟ। ଆଉ ବିଜୟନୀ ଆମର ମୋ ୱାଇଫ୍। ହଁ, ମୁଁ ବିଜୟନୀ ହେମ୍ବ୍ରମ, ଲେବର ଆଣ୍ଡ ESI ଡିପାର୍ଟମେଣ୍ଟରେ ଅଛି। ଆଉ ମିଶିକି ଦୁଇ ଜଣ ପାଇଁ ଆସିଛୁ। ᱟᱨ ᱵᱟᱹᱦᱩ ᱫᱚ ᱚᱲᱟᱜ ᱮ ᱪᱟᱞᱟᱣ ᱵᱟᱭ ᱦᱮᱡ ᱟᱠᱟᱱᱟ ᱤᱭᱟᱹ ᱠᱷᱚᱱ ᱫᱚ᱾ ᱚᱱᱟᱛᱮ ᱠᱮᱯᱤ ᱟᱨ ᱵᱤᱨᱵᱟᱜᱽ ᱥᱤᱝ ᱱᱮᱠᱥᱴ ᱤᱭᱟᱨ ᱞᱟᱹᱜᱤᱫ ᱠᱤᱱ ᱯᱷᱟᱭᱤᱱ ᱟᱠᱟᱫ ᱞᱤᱧᱟ ᱢᱚᱬᱮ ᱴᱩᱠᱩᱡ ᱦᱟᱺᱰᱤ ᱟᱨ ᱵᱟᱨᱭᱟ ᱢᱮᱨᱚᱢ᱾ ᱟᱨ ᱟᱹᱛᱩ ᱫᱚ ᱢᱚᱴᱟ, ᱟᱨ ᱰᱤᱯᱟᱨᱴᱢᱮᱱᱴ ᱫᱚ ᱣᱟᱴᱟᱨ ᱨᱤᱥᱳᱨᱥ ᱰᱤᱯᱟᱨᱴᱢᱮᱱᱴ, ᱟᱨ ᱥᱮᱠᱥᱚᱱ